ᱛᱮᱦᱮᱧ ᱫᱚ ᱥᱤᱸᱜᱮ ᱢᱟᱦᱟ, ᱢᱟᱜᱽ ᱵᱚᱸᱜᱟ ᱨᱮᱭᱟᱜ 27 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱛᱮ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱯᱟᱨᱚᱢᱮᱱ 10 ᱥᱮᱨᱢᱟ ᱨᱮ ᱥᱚᱨᱠᱟᱨ ᱫᱚ ᱟᱹᱫᱤᱵᱟᱹᱥᱤ ᱥᱚᱢᱟᱡᱽ ᱨᱮᱭᱟᱜ ᱞᱟᱦᱟᱱᱛᱤ, ᱩᱱᱠᱩᱣᱟᱜ ᱜᱚᱨᱚᱵᱽ ᱟᱨ ᱥᱚᱱᱢᱟᱱ ᱨᱩᱠᱷᱤᱭᱟᱹ ᱨᱮ ᱞᱟᱹᱜᱤᱭᱟᱹ ᱯᱟᱲᱟᱣ ᱟᱠᱟᱱ ᱢᱮᱱᱟᱭᱟ᱾ ᱢᱚᱫᱽᱫᱷᱚᱯᱨᱚᱫᱮᱥ ᱨᱮᱭᱟᱜ ᱡᱷᱟᱵᱩᱣᱟ ᱨᱮ ᱟᱹᱫᱤᱵᱟᱹᱥᱤ ᱢᱟᱦᱟᱠᱩᱢᱵᱷ ᱨᱮ ᱥᱮᱞᱮᱫ ᱠᱟᱛᱮ ᱢᱟᱱᱚᱛᱟᱱ ᱢᱳᱫᱤ ᱫᱚᱭ ᱢᱮᱱ ᱠᱮᱫᱟ ᱡᱮ ᱵᱤᱡᱮᱯᱤᱣᱟᱜ ᱰᱚᱵᱚᱞ ᱤᱧᱡᱤᱱ ᱥᱚᱨᱠᱟᱨ ᱫᱚ ᱟᱹᱫᱤᱵᱟᱹᱥᱤ ᱠᱚᱣᱟᱜ ᱩᱛᱱᱟᱹᱣ ᱟᱨ ᱠᱷᱮᱢᱚᱛᱟ ᱮᱢᱟᱣᱟᱠᱚ ᱨᱮᱭᱟᱜ ᱥᱟᱱᱟᱢ ᱠᱤᱨᱤᱭᱟᱹᱭ ᱯᱩᱨᱟᱹᱣ ᱟᱠᱟᱫᱟ᱾ ᱟᱹᱫᱤᱵᱟᱹᱥᱤ ᱥᱚᱢᱟᱡᱽ ᱫᱚ ᱟᱡ ᱟᱜ ᱫᱚᱞ ᱨᱮᱱ ᱵᱷᱳᱴ ᱵᱮᱝᱠ ᱫᱚᱠᱚ ᱵᱟᱝ ᱠᱟᱱᱟ᱾ ᱩᱱᱠᱩ ᱫᱚ ᱫᱤᱥᱚᱢ ᱨᱮᱱ ᱜᱚᱨᱚᱵᱽ ᱟᱨ ᱫᱟᱨᱟᱭ ᱠᱟᱱ ᱫᱤᱱ ᱨᱮᱱ ᱡᱳᱞᱳᱜ ᱜᱮᱨᱮᱱᱴᱤ ᱠᱟᱱᱟ ᱠᱚ᱾ ᱱᱚᱣᱟ ᱢᱟᱲᱟᱝ ᱢᱟᱨᱟᱝ ᱢᱚᱱᱛᱨᱤ ᱫᱚ ᱟᱹᱫᱤᱵᱟᱹᱥᱤ ᱫᱟᱨᱣᱟ ᱡᱷᱟᱵᱩᱣᱟ ᱡᱮᱞᱟ ᱨᱮ ᱠᱚᱢ ᱥᱮ ᱠᱚᱢ 7300 ᱠᱟᱨᱳᱲ ᱴᱟᱠᱟ ᱨᱮᱭᱟᱜ ᱟᱭᱢᱟ ᱜᱮ ᱩᱛᱱᱟᱹᱣ ᱯᱟᱱᱛᱷᱟ ᱠᱚ ᱨᱮᱭᱟᱜ ᱮ ᱩᱰᱷᱟᱹᱣ ᱟᱠᱟᱫᱟ᱾ ᱥᱚᱱᱫᱮᱥᱠᱟᱞᱤ ᱨᱮᱭᱟᱜ ᱜᱷᱚᱴᱱᱟ ᱵᱟᱵᱚᱛ ᱨᱮ ᱨᱟᱡᱽᱡᱚ ᱨᱟᱡᱽᱱᱤᱛᱤ ᱫᱚ ᱛᱮᱦᱮᱧ ᱩᱛᱷᱞᱟᱹᱣ ᱨᱟᱠᱟᱵ ᱮᱱᱟ᱾ ᱢᱟᱨᱮᱱ ᱥᱤᱯᱤᱟᱭᱮᱢ ᱮᱢᱮᱞᱮ ᱛᱷᱟᱱᱟ ᱥᱟᱢᱟᱝ ᱨᱮ ᱵᱤᱨᱳᱫᱷ ᱥᱚᱫᱚᱨ ᱠᱚ ᱫᱷᱩᱨᱟᱹᱣ ᱮᱱᱟ᱾ ᱟᱹᱰᱤ ᱜᱷᱟᱹᱲᱤᱡ ᱛᱷᱟᱱᱟ ᱨᱮ ᱫᱩᱲᱩᱵ ᱠᱟᱭ ᱛᱟᱭᱚᱢ ᱢᱟᱨᱮᱱ ᱮᱢᱮᱞᱮ ᱱᱤᱨᱟᱯᱚᱫ ᱥᱚᱫᱚᱨ ᱫᱚᱠᱚ ᱜᱨᱮᱯᱛᱟᱨ ᱠᱮᱫᱮᱭᱟ᱾ ᱩᱱᱤ ᱩᱯᱚᱨ ᱛᱮ ᱞᱟᱹᱞᱤᱥ ᱫᱚ ᱱᱚᱣᱟ ᱜᱮ ᱛᱟᱦᱮᱸ ᱠᱟᱱᱟ ᱵᱟᱝᱢᱟ ᱩᱱᱤ ᱫᱚ ᱥᱚᱱᱫᱮᱥᱠᱷᱟᱞᱤ ᱨᱮᱭᱟᱜ ᱚᱥᱟᱱᱛᱤ ᱨᱮ ᱩᱥᱠᱩᱨᱮ ᱮᱢ ᱟᱠᱟᱣᱫᱟ᱾ ᱢᱟᱱᱚᱛᱟᱱ ᱱᱤᱨᱟᱯᱚᱫ ᱥᱚᱨᱫᱟᱨᱟᱜ ᱜᱨᱮᱯᱛᱟᱨᱤ ᱨᱮ ᱥᱤᱯᱤᱟᱭᱮᱢ ᱨᱮᱱ ᱯᱚᱱᱚᱛ ᱥᱚᱪᱤᱵᱽ ᱢᱟᱱᱚᱛᱟᱱ ᱢᱚᱦᱚᱢᱢᱚᱫᱽ ᱥᱮᱞᱤᱢ ᱫᱚ ᱩᱱᱤ ᱜᱨᱮᱯᱛᱟᱨᱤ ᱨᱮ ᱟᱹᱰᱤ ᱟᱸᱴ ᱵᱤᱨᱳᱫᱷ ᱮ ᱥᱚᱫᱚᱨ ᱟᱠᱟᱫᱟ᱾ ᱩᱱᱤ ᱫᱚᱭ ᱢᱮᱱ ᱠᱮᱫᱟ, ᱥᱮᱠᱷ ᱥᱟᱦᱟᱡᱟᱱ, ᱥᱤᱵᱩ ᱦᱟᱡᱽᱨᱟ ᱞᱮᱠᱟᱱ ᱠᱟᱹᱭᱫᱷᱤ ᱠᱚ ᱵᱚᱫᱚᱞ ᱛᱮ ᱢᱤᱫ ᱦᱚᱲ ᱥᱤᱯᱤᱟᱭᱮᱢ ᱨᱮᱱ ᱞᱤᱰᱟᱨ ᱠᱚ ᱜᱨᱮᱯᱛᱟᱨ ᱠᱮᱫᱮᱭᱟ᱾ ᱢᱟᱱᱚᱛᱟᱱ ᱥᱮᱞᱤᱢ ᱫᱚ ᱵᱮᱥᱚᱨᱛ ᱩᱱᱤ ᱨᱤᱦᱟᱹᱭ ᱠᱟᱭ ᱨᱮᱭᱟᱜ ᱦᱩᱸᱥᱤᱭᱟᱹᱨᱤ ᱮᱢ ᱟᱠᱟᱱᱟ᱾ ᱛᱨᱤᱱᱚᱢᱩᱞ ᱠᱚᱝᱜᱨᱮᱥ ᱫᱚ ᱫᱟᱨᱟᱠᱟᱱ ᱯᱚᱱᱚᱛ ᱥᱚᱵᱷᱟ ᱵᱟᱪᱷᱱᱟᱣ ᱨᱮᱭᱟᱜ ᱨᱟᱹᱥᱤᱭᱟᱹ ᱞᱤᱥᱴ ᱮ ᱥᱚᱫᱚᱨ ᱟᱠᱟᱫᱟ᱾ ᱱᱟᱫᱤᱢᱩᱞ ᱦᱚᱠ ᱫᱚ ᱟᱨᱦᱚᱸ ᱨᱟᱹᱥᱤᱭᱟᱹ ᱞᱮᱠᱟᱛᱮ ᱠᱚ ᱵᱟᱪᱷᱟᱣ ᱟᱠᱟᱫᱮᱭᱟ᱾ ᱥᱟᱨᱮᱡ ᱯᱮ ᱦᱚᱲ ᱨᱟᱹᱥᱤᱭᱟᱹ ᱫᱚᱠᱚ ᱠᱟᱱᱟ ᱢᱟᱨᱮᱱ ᱮᱢᱯᱤ ᱥᱩᱥᱢᱤᱛᱟ ᱫᱮᱵ, ᱢᱚᱛᱩᱣᱟ ᱢᱟᱦᱟᱥᱟᱝᱜᱷ ᱨᱮᱱ ᱥᱤᱨᱟᱹ ᱢᱚᱢᱚᱛᱟ ᱵᱟᱞᱟ ᱴᱷᱟᱠᱩᱨ ᱟᱨ ᱠᱷᱚᱵᱚᱨᱤᱭᱟᱹ ᱥᱟᱜᱚᱨᱤᱠᱟ ᱜᱷᱳᱥ᱾ ᱫᱚᱞ ᱨᱮᱭᱟᱜ ᱮᱠᱥ ᱦᱮᱱᱰᱮᱞ ᱨᱮ ᱨᱟᱹᱥᱤᱭᱟᱹ ᱠᱚᱣᱟᱜ ᱧᱩᱛᱩᱢ ᱞᱟᱹᱭ ᱥᱚᱫᱚᱨ ᱟᱠᱟᱱᱟ᱾ ᱯᱚᱱᱚᱛ ᱥᱚᱵᱷᱟ ᱵᱟᱪᱷᱱᱟᱣ ᱨᱮ ᱵᱟᱪᱷᱱᱤ ᱥᱟᱠᱟᱢ ᱫᱚ 15 ᱯᱷᱮᱵᱽᱨᱩᱣᱟᱨᱤ ᱦᱟᱹᱵᱤᱡ ᱛᱮ ᱮᱢ ᱜᱟᱱᱚᱜᱼᱟ᱾ 16 ᱯᱷᱮᱵᱽᱨᱩᱣᱟᱨᱤ ᱵᱟᱪᱷᱱᱤ ᱥᱟᱠᱟᱢ ᱠᱚ ᱵᱤᱰᱟᱹᱣ ᱠᱟᱛᱮ ᱧᱮᱞᱚᱜᱚᱜᱼᱟ᱾ 27 ᱯᱷᱮᱵᱽᱨᱩᱣᱟᱨᱤ ᱫᱚ ᱵᱷᱳᱴ ᱟᱛᱟᱝᱚᱜᱼᱟ᱾ ᱢᱤᱫᱴᱮᱱ ᱥᱤᱴ ᱨᱮ ᱞᱟᱹᱜᱤᱫ ᱵᱤᱡᱮᱯᱤ ᱫᱚ ᱯᱨᱟᱨᱛᱷᱤ ᱛᱮᱸᱜᱚᱭᱮᱭᱟᱭ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ ᱡᱮ ᱱᱟᱜᱟᱨᱤᱭᱟᱹ ᱛᱮᱭᱟᱜ ᱥᱩᱥᱩᱫᱷᱨᱟᱹᱣ ᱟᱹᱱ, ᱥᱤᱮᱮ, ᱵᱟᱵᱚᱛ ᱨᱮ ᱞᱳᱠᱥᱚᱵᱷᱟ ᱵᱟᱪᱷᱱᱟᱣ ᱢᱟᱲᱟᱝ ᱨᱮᱜᱮ ᱱᱳᱴᱤᱥ ᱡᱟᱹᱨᱤ ᱟᱨ ᱠᱟᱹᱢᱤ ᱨᱮ ᱯᱩᱨᱟᱹᱣ ᱦᱩᱭᱩᱜᱼᱟ᱾ ᱦᱚᱞᱟᱱᱚᱜ ᱥᱤᱸᱜᱟᱹᱲ ᱤᱴᱤ ᱱᱟᱣ ᱠᱷᱚᱵᱚᱨ ᱪᱮᱱᱮᱞ ᱦᱚᱛᱮᱛᱮ ᱥᱟᱯᱲᱟᱣ ᱞᱮᱱ ᱜᱞᱳᱵᱟᱞ ᱵᱤᱡᱽᱱᱮᱥ ᱥᱟᱢᱤᱴ 2024 ᱨᱮ ᱩᱱᱤ ᱫᱚ ᱟᱸᱴ ᱟᱲᱟᱝ ᱛᱮᱭ ᱢᱮᱱ ᱠᱮᱫᱟ ᱡᱮ ᱥᱤᱮᱮ ᱱᱟᱜᱟᱨᱤᱭᱟᱹ ᱮᱢᱚᱜ ᱛᱮᱭᱟᱜ ᱟᱹᱱ ᱠᱟᱱᱟ, ᱵᱤᱪᱠᱚᱢ ᱱᱚᱣᱟ ᱫᱚ ᱨᱮᱡ ᱞᱟᱹᱜᱤᱫ ᱫᱚ ᱵᱟᱝ ᱠᱟᱱᱟ᱾ ᱱᱚᱣᱟ ᱟᱹᱱ ᱨᱮᱭᱟᱜ ᱟᱥᱚᱞ ᱡᱚᱥ ᱫᱚ ᱠᱟᱱᱟ ᱵᱮᱢᱩᱥᱞᱤᱢ ᱟᱹᱫᱤᱵᱟᱹᱥᱤᱭᱟᱹ ᱠᱚ ᱵᱷᱟᱨᱚᱛᱤᱭᱚ ᱱᱟᱜᱚᱨᱤᱠᱛᱚ ᱮᱢᱟᱣ ᱠᱚ ᱨᱮᱭᱟᱜ ᱠᱟᱱᱟ᱾ ᱢᱟᱭᱟᱱᱢᱟᱨ ᱨᱮᱱ ᱦᱟᱹᱛᱤᱭᱟᱹᱨᱠᱤᱭᱟᱹ ᱡᱩᱱᱴᱟ ᱥᱚᱨᱠᱟᱨ ᱫᱚ ᱫᱤᱥᱚᱢ ᱨᱮᱱ ᱡᱩᱣᱟᱹᱱ ᱠᱚᱲᱟ ᱠᱩᱲᱤ ᱠᱚ ᱚᱱᱟ ᱫᱤᱥᱚᱢ ᱨᱮᱭᱟᱜ ᱥᱮᱱᱟᱯᱷᱟᱹᱫ ᱨᱮ ᱠᱟᱹᱢᱤ ᱫᱚ ᱵᱟᱛᱟᱣᱟᱱᱟᱜ ᱢᱮᱱᱛᱮᱭ ᱪᱷᱟᱹᱴᱭᱟᱹᱨ ᱟᱠᱟᱫᱟ᱾ ᱡᱩᱱᱴᱟ ᱥᱚᱨᱠᱟᱨ ᱫᱚ ᱱᱚᱣᱟ ᱵᱟᱵᱚᱛ ᱨᱮ ᱦᱚᱞᱟᱱᱚᱜ 2010 ᱥᱟᱞ ᱨᱮᱭᱟᱜ ᱯᱤᱯᱚᱞ ᱢᱤᱞᱤᱴᱟᱨᱤ ᱥᱟᱨᱵᱷᱤᱥ ᱞᱚ ᱠᱟᱹᱢᱤ ᱨᱮᱭ ᱞᱟᱹᱜᱩ ᱟᱠᱟᱫᱟ᱾ ᱢᱮᱱ ᱛᱚᱨᱟ ᱜᱟᱱᱚᱜᱼᱟ, 2021 ᱥᱟᱞ ᱨᱮ ᱠᱷᱮᱢᱚᱛᱟ ᱫᱚᱠᱷᱚᱞ ᱛᱟᱭᱚᱢ ᱢᱟᱭᱟᱱᱢᱟᱨ ᱨᱮᱱ ᱥᱟᱢᱚᱨᱤᱠ ᱥᱚᱨᱠᱟᱨ ᱫᱚ ᱜᱚᱴᱟ ᱫᱤᱥᱚᱢ ᱨᱮ ᱦᱟᱹᱛᱤᱭᱟᱹᱨᱠᱤᱭᱟᱹ ᱦᱩᱦᱩᱞᱤᱭᱟᱹ ᱠᱚ ᱥᱟᱶ ᱞᱟᱹᱲᱦᱟᱹᱭ ᱨᱮ ᱟᱹᱰᱤ ᱢᱟᱨᱟᱝ ᱪᱮᱞᱮᱧᱡᱽ ᱨᱮᱠᱚ ᱥᱟᱢᱟᱝ ᱥᱚᱫᱚᱨ ᱟᱠᱟᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱮ ᱢᱮᱱ ᱟᱠᱟᱫᱟ, ᱫᱷᱟᱹᱨᱛᱤ ᱨᱮ ᱵᱷᱟᱨᱚᱛ ᱡᱟᱦᱟᱸ ᱛᱟᱲᱟᱢ ᱪᱤᱱᱦᱟᱹᱭ ᱫᱚᱦᱚ ᱟᱠᱟᱫᱟ, ᱚᱱᱟ ᱫᱚ ᱛᱮᱦᱮᱧᱟᱜ ᱫᱤᱱ ᱨᱮ ᱯᱩᱥᱴᱟᱹᱣ ᱛᱮ ᱧᱮᱞ ᱧᱟᱢᱚᱜ ᱠᱟᱱᱟ᱾ ᱚᱥᱴᱨᱮᱞᱤᱭᱟ ᱨᱮᱭᱟᱜ ᱯᱟᱨᱛᱷ ᱨᱮ ᱦᱚᱞᱟᱱᱚᱜ ᱵᱷᱟᱨᱚᱛᱤᱭᱚ ᱜᱟᱛᱟᱠ ᱨᱮᱱ ᱠᱚᱣᱟᱜ ᱡᱟᱨᱣᱟᱜ ᱨᱮ ᱵᱷᱟᱥᱚᱱ ᱮᱢᱚᱜ ᱡᱚᱠᱷᱮᱱ ᱩᱱᱤ ᱫᱚᱭ ᱢᱮᱱ ᱠᱮᱫᱟ ᱡᱮ ᱚᱥᱴᱨᱮᱞᱤᱭᱟ ᱥᱟᱶᱛᱮ ᱵᱟᱨᱯᱩᱠᱷᱤᱭᱟᱹ ᱥᱟᱹᱜᱟᱹᱭ ᱫᱚ ᱵᱷᱟᱨᱚᱛ ᱢᱟᱦᱟᱥᱟᱹᱢᱩᱫᱤᱭᱟᱹ ᱮᱞᱟᱠᱟᱨᱤ ᱨᱮ ᱥᱟᱱᱟᱢ ᱠᱷᱚᱱ ᱧᱩᱢᱟᱱᱟᱜ ᱥᱟᱹᱜᱟᱹᱭ ᱢᱮᱱᱛᱮ ᱵᱷᱟᱨᱚᱛ ᱫᱚᱭ ᱢᱚᱱᱮᱭᱮᱫ ᱠᱟᱱᱟ᱾ ᱵᱟᱱᱟᱨ ᱫᱤᱥᱚᱢ ᱨᱮᱭᱟᱜ ᱛᱚᱱᱚᱞ ᱫᱚ ᱟᱹᱰᱤ ᱜᱮ ᱢᱚᱡᱽᱵᱩᱛᱟ ᱟᱨ ᱵᱟᱱᱟᱨ ᱫᱤᱥᱚᱢ ᱜᱮ ᱱᱚᱣᱟ ᱥᱟᱹᱜᱟᱹᱭ ᱫᱚ ᱫᱤᱲᱦᱚ ᱫᱚᱦᱚᱭ ᱨᱮᱭᱟᱜ ᱨᱤᱠᱤᱲ ᱢᱩᱨᱠᱷᱟᱹᱭ ᱨᱮ ᱢᱮᱱᱟᱜ ᱠᱤᱱᱟᱹ᱾ ᱥᱚᱨᱟᱥᱴᱨᱚ ᱫᱚᱯᱛᱚᱨ ᱫᱚ ᱦᱤᱱᱫᱤ ᱟᱨ ᱤᱝᱨᱮᱡᱤ ᱪᱷᱟᱰᱟ ᱦᱚᱸ 13 ᱜᱚᱴᱮᱱ ᱮᱞᱟᱠᱟᱨᱤ ᱯᱟᱹᱨᱥᱤ ᱛᱮ ᱠᱮᱱᱫᱨᱤᱭᱚ ᱥᱚᱥᱚᱥᱛᱨᱚ ᱯᱩᱞᱤᱥ ᱯᱷᱟᱹᱫ ᱨᱮ ᱠᱚᱱᱥᱴᱮᱵᱚᱞ ᱵᱟᱦᱟᱞᱤ ᱨᱮᱭᱟᱜ ᱵᱤᱰᱟᱹᱣ ᱮ ᱦᱟᱛᱟᱣᱟ᱾ ᱫᱚᱯᱛᱚᱨ ᱚᱱᱚᱲ ᱨᱮ ᱞᱟᱹᱭ ᱟᱠᱟᱱᱟ ᱡᱮ ᱜᱚᱴᱟ ᱫᱤᱥᱚᱢ ᱨᱮ 128 ᱜᱚᱴᱮᱱ ᱥᱚᱦᱚᱨ ᱨᱮ ᱠᱚᱢ ᱠᱟᱛᱮ 48 ᱞᱟᱠᱷ ᱵᱤᱰᱟᱹᱦᱤᱭᱟᱹ ᱱᱚᱣᱟ ᱨᱮᱠᱚ ᱥᱮᱞᱮᱫᱚᱜᱼᱟ᱾ ᱵᱤᱰᱟᱹᱣ ᱫᱚ ᱛᱚᱸᱜᱮ ᱪᱟᱸᱫᱚ ᱨᱮᱭᱟᱜ 20 ᱛᱟᱹᱨᱤᱠᱷ ᱠᱷᱚᱱ ᱮᱦᱚᱵᱚᱜ ᱛᱮ 7 ᱢᱟᱨᱪ ᱦᱟᱹᱵᱤᱡ ᱪᱟᱞᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱦᱩᱞᱜᱟᱹᱨᱤᱭᱟᱹ ᱛᱤᱞᱠᱟᱹ ᱢᱟᱹᱡᱷᱤᱭᱟᱜ ᱡᱟᱱᱟᱢ ᱢᱟᱦᱟ᱾ ᱚᱱᱟ ᱫᱤᱥᱟᱹ ᱠᱟᱛᱮ ᱱᱤᱛᱚᱜ ᱟᱸᱡᱚᱢ ᱛᱟᱵᱚᱱ ᱯᱮ ᱛᱤᱞᱠᱟᱹ ᱞᱟᱲᱟᱣᱱᱟ ᱨᱮᱭᱟᱜ ᱱᱟᱜᱟᱢ ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱟᱵᱚ ᱫᱚ ᱥᱟᱸᱜᱮ ᱵᱚᱭᱦᱟ, ᱵᱟᱹᱫᱽ ᱵᱟᱹᱭᱦᱟᱹᱲ ᱨᱮ ᱠᱟᱹᱢᱤ ᱛᱟᱵᱚ᱾ ᱨᱮᱭᱟᱲ ᱜᱮ ᱨᱚᱲ ᱛᱟᱵᱚ, ᱦᱟᱹᱨᱭᱟᱹᱲ ᱜᱮ ᱞᱟᱸᱫᱟ ᱛᱟᱵᱚ, ᱦᱚᱲᱢᱚ ᱞᱤᱠᱤᱫ ᱞᱤᱠᱤᱫ ᱠᱟᱹᱢᱤ ᱛᱟᱵᱚ᱾ ᱱᱚᱣᱟ ᱵᱟᱨ ᱠᱟᱹᱞᱤ ᱥᱮᱨᱮᱧ ᱨᱮᱜᱮ ᱩᱠᱩ ᱢᱮᱱᱟᱜᱼᱟ ᱦᱚᱲ ᱦᱚᱯᱚᱱᱟᱜ ᱡᱤᱭᱚᱱ ᱥᱟᱹᱨᱭᱟᱹᱲ ᱨᱮᱭᱟᱜ ᱛᱮᱛᱮᱫ᱾ ᱢᱮᱱᱮᱠ, ᱟᱵᱚ ᱫᱚᱵᱚᱱ ᱟᱨᱡᱟᱣᱟ ᱟᱨ ᱨᱟᱹᱥᱠᱟᱹ ᱛᱮ ᱡᱤᱭᱚᱱ ᱵᱚ ᱠᱷᱟᱸᱰᱟᱣᱟ᱾ ᱢᱮᱱᱠᱷᱟᱱ ᱟᱵᱚᱣᱟᱜ ᱟᱨᱡᱟᱣ ᱫᱩᱨᱤᱵᱽ ᱪᱮᱛᱟᱱ ᱮᱴᱟᱜ ᱠᱚᱠᱚ ᱟᱹᱢᱟᱹᱞᱤᱭᱟ, ᱥᱤᱭᱟᱹᱡᱟᱹᱨᱤ ᱠᱚ ᱡᱟᱹᱦᱤᱨᱟ, ᱚᱱᱟ ᱫᱚ ᱵᱟᱝ ᱵᱚ ᱥᱟᱦᱟᱣ ᱫᱟᱲᱮᱭᱟᱜᱼᱟ᱾ ᱟᱵᱚ ᱫᱚ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱚᱱ ᱜᱟᱰᱟ ᱨᱮᱭᱟᱜ ᱫᱟᱜ ᱵᱚᱱ ᱧᱩᱭᱟ᱾ ᱱᱚᱣᱟ ᱯᱟᱹᱛᱭᱟᱹᱣ ᱨᱮ ᱡᱟᱦᱟᱸᱭ ᱡᱟᱸᱜᱮᱭ ᱥᱤᱨᱡᱟᱹᱣᱟ, ᱚᱸᱰᱮ ᱫᱚᱵᱚᱱ ᱫᱟᱨᱟᱢ ᱜᱮᱭᱟ᱾ ᱱᱚᱝᱠᱟ ᱜᱮ ᱧᱮᱞᱚᱜᱼᱟ ᱟᱵᱚ ᱫᱤᱥᱚᱢ ᱨᱮᱭᱟᱜ ᱱᱟᱜᱟᱢ ᱨᱮ᱾ ᱛᱤᱱᱨᱮ ᱤᱝᱨᱮᱡᱽ ᱠᱚ ᱟᱵᱚ ᱫᱤᱥᱚᱢ ᱦᱮᱡ ᱠᱟᱛᱮ ᱟᱵᱚ ᱦᱚᱲ ᱦᱚᱯᱚᱱᱟᱜ ᱡᱤᱭᱚᱱ ᱰᱟᱦᱟᱨ ᱨᱮ ᱡᱟᱸᱜᱮ ᱠᱚ ᱛᱮᱭᱟᱨ ᱠᱮᱫᱟ, ᱩᱱ ᱨᱮᱜᱮ ᱵᱤᱨ ᱵᱟᱭᱟᱨ ᱛᱤᱞᱠᱟᱹ ᱫᱚ ᱡᱟᱸᱜᱮ ᱫᱟᱨᱟᱢ ᱞᱟᱹᱜᱤᱫ ᱛᱮ ᱯᱟᱴᱷᱮ ᱠᱮᱴᱮᱡ ᱠᱟᱛᱮᱭ ᱞᱟᱦᱟ ᱞᱮᱱᱟ᱾ ᱩᱫᱩᱜ ᱞᱮᱫᱟᱭ ᱱᱟᱣᱟ ᱰᱟᱦᱟᱨ, ᱡᱟᱦᱟᱸ ᱰᱟᱦᱟᱨ ᱫᱚ ᱱᱤᱛ ᱦᱚᱸ ᱛᱚᱸᱜᱮ ᱜᱮ ᱢᱮᱱᱟᱜᱼᱟ᱾ ᱱᱩᱭ ᱵᱤᱨ ᱵᱟᱭᱟᱨ ᱛᱤᱞᱠᱟᱹᱣᱟᱜ ᱠᱟᱛᱷᱟ ᱵᱟᱰᱟᱭ ᱧᱟᱢᱚᱜ ᱠᱟᱱᱟ ᱡᱟᱦᱟᱸ ᱠᱚ ᱯᱩᱛᱷᱤ ᱠᱷᱚᱱ, ᱚᱱᱟ ᱠᱚᱫᱚ ᱦᱩᱭᱩᱜ ᱠᱟᱱᱟ Bihar District Gazetteers Bhagalpur, Bihar District Gazetteers Santal Pargana Roy Chowdhury, Bengal District Gazetteers Santal Pargana, Bengal District Gazetteers Birbhum, The Annals of Rural Bengal, Hunter Bharat ᱮᱵᱚᱝ ᱵᱤᱥᱥᱚ ᱠᱟ ᱤᱛᱤᱦᱟᱥ, The Imperial Gazetteers of India, Statistics Account of Bhagalpur, Hadma's Village, ᱫᱷᱚᱱᱟᱭ ᱠᱤᱥᱠᱩ ᱚᱞᱟᱜ ᱵᱟᱵᱟ ᱛᱤᱞᱠᱟᱹ ᱢᱟᱹᱡᱷᱤ, ᱵᱟᱵᱩᱞᱟᱞ ᱦᱟᱸᱥᱫᱟᱣᱟᱜ ᱚᱞ ᱵᱟᱵᱟ ᱛᱤᱞᱠᱟᱹ ᱢᱟᱹᱡᱷᱤ, ᱦᱚᱲ ᱥᱚᱝᱵᱟᱫ ᱯᱚᱛᱨᱤᱠᱟ 26 ᱡᱟᱱᱩᱣᱟᱨᱤ 1991 ᱞᱮᱠᱷᱟ, ᱟᱹᱫᱤᱵᱟᱹᱥᱤ ᱯᱚᱛᱨᱤᱠᱟ ᱥᱚᱛᱚᱱᱛᱨᱚᱛᱟ ᱫᱤᱵᱚᱥ ᱵᱤᱥᱮᱥᱚᱠ 9, ᱟᱜᱚᱥᱴ 1994 ᱞᱮᱠᱷᱟ, ᱠᱟᱫᱚᱢᱵᱚᱨᱤ ᱟᱜᱚᱥᱴ 1998 ᱥᱟᱫᱷᱤᱱᱚᱛᱟ ᱫᱤᱵᱚᱥ ᱵᱤᱥᱮᱥᱚᱠ ᱞᱮᱠᱷᱟ, ᱢᱚᱧᱡᱩ ᱡᱳᱛᱥᱱᱟ, স্বাধীনতা আন্দোলনে সাঁওতালদের ভূমিকা, পরিমল হেমব্রম, সাঁওতাল বিদ্রোহের ইতিবৃত্ত, বুদ্ধেশ্বর টুডু, সাঁওতাল জাতির ইতিহাস, বুদ্ধেশ্বর টুডু, অমর শহীদ বাবা তিলকা মাঝি, প্রফেসর কৃষ্ণচন্দ্র টুডু, সাঁওতাল গণসংগ্রামের ইতিহাস, ধীরেন্দ্রনাথ বাস্কে, ᱦᱟᱯᱲᱟᱢ ᱠᱚᱣᱟᱜ ᱡᱤᱭᱚᱱ, ᱨᱚᱢᱮᱥ ᱪᱚᱱᱫᱨᱚ ᱠᱤᱥᱠᱩ, ᱥᱟᱢᱟᱡᱤᱠ ᱯᱨᱮᱠᱠᱷᱟᱯᱚᱴᱮ ᱥᱟᱶᱛᱟᱞ ᱢᱚᱦᱟᱵᱤᱫᱽᱫᱨᱳᱦᱚ, ᱥᱤᱵᱟᱱᱚᱱᱫᱚ ᱯᱟᱞ ᱮᱢᱟᱱ ᱵᱳᱭ ᱠᱚ᱾ ᱚᱱᱟ ᱵᱮᱜᱚᱨ ᱟᱨᱦᱚᱸ ᱯᱩᱛᱷᱤ ᱯᱚᱛᱨᱤᱠᱟ ᱠᱚ ᱢᱮᱱᱟᱜ ᱜᱮᱭᱟ, ᱡᱟᱦᱟᱸ ᱨᱮᱫᱚ ᱛᱤᱞᱠᱟᱹᱣᱟᱜ ᱱᱟᱜᱟᱢ ᱧᱟᱢᱚᱜᱼᱟ᱾ ᱱᱚᱣᱟ ᱠᱚ ᱯᱩᱛᱷᱤ ᱠᱚᱨᱮ ᱠᱷᱚᱱ ᱵᱟᱰᱟᱭ ᱟᱠᱟᱱᱟ, ᱛᱤᱞᱠᱟᱹ ᱫᱚᱭ ᱛᱟᱦᱮᱸ ᱠᱟᱱᱟ ᱱᱟᱦᱟᱜ ᱡᱷᱟᱲᱠᱷᱚᱸᱰ ᱨᱮᱱᱟᱜ ᱵᱷᱟᱜᱚᱞᱯᱩᱨ ᱡᱮᱞᱟ ᱨᱮᱱ ᱦᱚᱲ᱾ ᱥᱩᱞᱛᱟᱱᱜᱚᱸᱡᱽ ᱛᱷᱟᱱᱟ ᱨᱮᱭᱟᱜ ᱛᱤᱞᱚᱠᱯᱩᱨ ᱟᱛᱳ ᱨᱮ ᱛᱟᱭ ᱡᱟᱱᱟᱢ᱾ ᱢᱩᱨᱢᱩ ᱵᱟᱠᱷᱳᱞ ᱨᱮ ᱫᱟᱜ ᱯᱩᱸᱵᱩᱠ ᱞᱮᱱᱟ 1750 ᱥᱟᱞ ᱨᱮᱭᱟᱜ 11 ᱯᱷᱮᱵᱽᱨᱩᱣᱟᱨᱤ᱾ ᱟᱯᱟᱛ ᱥᱩᱱᱫᱨᱟᱹ ᱢᱩᱨᱢᱩ ᱟᱨ ᱮᱸᱜᱟᱛ ᱫᱚ ᱯᱟᱱᱚ᱾ ᱛᱤᱞᱠᱟᱹᱣᱟᱜ ᱩᱱᱩᱨᱩᱢ ᱤᱫᱤ ᱠᱟᱛᱮ ᱱᱮᱛᱟᱨ ᱦᱚᱸ ᱨᱟᱡᱽᱢᱚᱦᱚᱞ ᱵᱩᱨᱩ ᱞᱚᱫᱟᱢ ᱠᱚᱨᱮ ᱥᱮᱨᱮᱧ ᱟᱸᱡᱚᱢᱚᱜᱼᱟ, ᱵᱷᱟᱜᱚᱞᱯᱩᱨ ᱡᱮᱞᱟ ᱨᱮ ᱛᱤᱞᱚᱠᱯᱩᱨ ᱟᱛᱳ ᱨᱮ ᱵᱟᱵᱟ ᱛᱤᱞᱠᱟᱹ ᱫᱚᱭᱮ ᱡᱟᱱᱟᱢ ᱞᱮᱱᱟ᱾ ᱢᱟᱯᱟᱡᱤ ᱯᱟᱨᱜᱟᱱᱟ ᱠᱤᱥᱟᱹᱲ ᱚᱲᱟᱜ ᱨᱮ ᱯᱟᱹᱨᱤᱥ ᱢᱩᱨᱢᱩ ᱱᱟᱭᱚ ᱥᱟᱸᱜᱮ ᱵᱚᱭᱦᱟ᱾ ᱟᱹᱰᱤ ᱨᱚᱥᱤᱠ ᱨᱮᱭᱚᱭ ᱦᱟᱨᱟ ᱞᱮᱱᱟ, ᱟᱜᱟᱢ ᱫᱟᱨᱟ ᱨᱮ ᱵᱟᱵᱟᱭ ᱧᱩᱛᱩᱢ ᱞᱮᱱᱟ᱾ ᱛᱤᱞᱠᱟᱹᱣᱟᱜ ᱱᱟᱜᱟᱢ ᱞᱟᱹᱭ ᱦᱩᱭᱩᱜ ᱠᱷᱟᱱ, ᱚᱱᱟ ᱵᱤᱫᱟᱹᱞ ᱨᱮᱭᱟᱜ ᱠᱟᱛᱷᱟ ᱦᱚᱸ ᱥᱮᱯᱮᱧ ᱞᱟᱹᱠᱛᱤ ᱠᱟᱱᱟ᱾ ᱢᱮᱱᱮᱠ ᱨᱟᱡᱽᱢᱚᱦᱚᱞ ᱫᱚ ᱢᱟᱲᱟᱝ ᱠᱷᱚᱱ ᱜᱮ ᱢᱤᱫᱴᱮᱱ ᱱᱟᱜᱟᱢᱤᱭᱟᱹ ᱴᱷᱟᱶ ᱛᱟᱦᱮᱸ ᱠᱟᱱᱟ᱾ ᱱᱚᱣᱟ ᱴᱷᱟᱶ ᱨᱮᱜᱮ ᱠᱚᱱᱚᱡᱽ ᱨᱟᱡᱽ ᱦᱚᱨᱥᱚᱵᱚᱨᱫᱷᱚᱱ, ᱟᱥᱟᱢ ᱨᱟᱡᱽ ᱵᱷᱟᱥᱠᱚᱨ ᱵᱚᱨᱢᱟ ᱟᱨ ᱪᱤᱱ ᱫᱤᱥᱚᱢ ᱨᱮᱱ ᱥᱟᱸᱜᱷᱟᱨᱤᱭᱟᱹ ᱦᱤᱭᱩᱮᱱ ᱥᱟᱝ ᱢᱤᱫ ᱛᱮᱠᱚ ᱧᱟᱯᱟᱢ ᱞᱮᱱᱟ᱾ ᱢᱤᱫ ᱚᱠᱛᱮ ᱵᱟᱝᱞᱟ ᱨᱮᱭᱟᱜ ᱨᱟᱡᱽᱱᱟᱜᱟᱨ ᱦᱚᱸ ᱛᱟᱦᱮᱸ ᱠᱟᱱᱟ᱾ ᱱᱚᱣᱟ ᱢᱩᱞᱩᱠ ᱫᱚ ᱵᱤᱨ ᱵᱩᱨᱩ ᱫᱟᱨᱮ ᱱᱟᱹᱲᱤ ᱛᱮ ᱯᱮᱨᱮᱡ ᱛᱟᱦᱮᱸ ᱠᱟᱱᱟ᱾ ᱯᱚᱪᱷᱤᱢ ᱱᱟᱠᱷᱟ ᱨᱟᱡᱽᱢᱚᱦᱚᱞ, ᱵᱷᱟᱜᱚᱞᱯᱩᱨ, ᱢᱩᱝᱜᱮᱨ ᱥᱮᱡ ᱛᱮ ᱦᱟᱡᱟᱨᱤᱵᱟᱜᱽ ᱦᱟᱹᱵᱤᱡ ᱟᱨ ᱯᱩᱨᱩᱵ ᱱᱟᱠᱷᱟ ᱵᱤᱨᱵᱷᱩᱢ, ᱵᱚᱨᱫᱷᱚᱢᱟᱱ, ᱫᱚᱠᱠᱷᱤᱱ ᱵᱟᱸᱠᱩᱲᱟ, ᱡᱷᱟᱲᱜᱨᱟᱢ ᱥᱮᱡ ᱛᱮ ᱢᱚᱭᱩᱨᱵᱷᱚᱸᱡᱽ ᱦᱟᱹᱵᱤᱡ ᱮᱠᱷᱮᱱ ᱵᱤᱨ ᱵᱩᱨᱩ ᱛᱮᱜᱮ ᱯᱮᱨᱮᱡ ᱛᱟᱦᱮᱸ ᱠᱟᱱᱟ᱾ ᱧᱩᱛᱩᱢ ᱦᱚᱸ ᱡᱚᱝᱜᱚᱞ ᱛᱚᱨᱟᱭ ᱢᱮᱱᱛᱮ ᱪᱷᱟᱹᱴᱭᱟᱹᱨ ᱛᱟᱦᱮᱸ ᱠᱟᱱᱟ᱾ ᱱᱚᱣᱟ ᱴᱚᱴᱷᱟ ᱨᱮᱫᱚ ᱯᱟᱦᱟᱲᱤᱭᱟᱹ ᱠᱚᱜᱮ ᱥᱟᱸᱜᱮ ᱠᱚ ᱛᱟᱦᱮᱸ ᱠᱟᱱᱟ᱾ ᱩᱱᱠᱩ ᱛᱟᱭᱚᱢ ᱥᱟᱱᱛᱟᱲ ᱠᱚ ᱵᱚᱞᱚ ᱥᱟᱸᱜᱮ ᱟᱠᱟᱱᱟ᱾ ᱥᱮᱸᱫᱽᱨᱟ, ᱠᱟᱨᱠᱟ ᱟᱨ ᱵᱩᱨᱩ ᱞᱚᱫᱟᱢ ᱠᱚᱨᱮᱱᱟᱜ ᱜᱚᱰᱟ, ᱵᱷᱤᱴᱟᱹ, ᱥᱚᱠᱲᱟ ᱠᱚᱨᱮ ᱟᱨᱡᱟᱣ ᱠᱟᱛᱮ ᱜᱮ ᱡᱤᱣᱤ ᱠᱚ ᱵᱤᱛᱟᱹᱣᱮᱫ ᱛᱟᱦᱮᱸ᱾ ᱯᱟᱴᱷᱟᱱ, ᱢᱩᱜᱷᱚᱞ ᱨᱮᱱ ᱥᱤᱯᱟᱹᱦᱤ ᱯᱷᱟᱹᱫ ᱦᱚᱸ ᱵᱟᱝᱞᱟ ᱡᱟᱨᱯᱟᱭ ᱚᱠᱛᱮ ᱱᱚᱣᱟ ᱦᱚᱨ ᱛᱮᱠᱚ ᱦᱮᱡ ᱥᱮᱱ ᱟᱠᱟᱱᱟ᱾ ᱢᱮᱱᱠᱷᱟᱱ ᱵᱤᱨ ᱵᱩᱨᱩ ᱨᱮᱱ ᱵᱩᱱᱤᱭᱟᱹᱫᱤ ᱦᱚᱲ, ᱢᱮᱱᱮᱠ ᱯᱟᱦᱟᱲᱤᱭᱟᱹ ᱟᱨ ᱦᱚᱲ ᱦᱚᱯᱚᱱ ᱠᱚᱣᱟᱜ ᱡᱤᱭᱚᱱ ᱨᱮᱫᱚ ᱡᱟᱸᱜᱮ ᱵᱟᱝ ᱠᱚ ᱛᱮᱭᱟᱨ ᱟᱠᱟᱫᱟ᱾ ᱱᱚᱵᱟᱵ ᱠᱚᱣᱟᱜ ᱵᱤᱫᱟᱹᱞ ᱨᱮᱦᱚᱸ ᱨᱟᱡᱽᱢᱚᱦᱚᱞ ᱵᱩᱨᱩ ᱡᱟᱯᱟᱜ ᱠᱚᱨᱮ ᱢᱤᱫ ᱵᱟᱨ ᱡᱚᱢᱤᱫᱟᱨ ᱡᱚᱢᱤ ᱠᱚ ᱫᱚᱠᱷᱚᱞ ᱞᱮᱫ ᱨᱮᱦᱚᱸ, ᱵᱤᱨ ᱵᱩᱨᱩ ᱥᱮᱡ ᱫᱚ ᱵᱟᱝ ᱠᱚ ᱵᱚᱞᱚ ᱞᱟᱦᱟᱜ ᱠᱟᱱ ᱛᱟᱦᱮᱸ᱾ ᱱᱮ ᱦᱟᱹᱵᱤᱡ ᱛᱮ ᱦᱚᱲ ᱦᱚᱯᱚᱱ ᱫᱚ ᱦᱮᱸᱥᱮᱡ ᱥᱮᱠᱮᱡ ᱡᱤᱭᱚᱱ ᱠᱚ ᱵᱤᱛᱟᱹᱣᱮᱫ ᱛᱟᱦᱮᱸ᱾ ᱦᱮᱸᱥᱮᱡ ᱥᱮᱠᱮᱡ ᱡᱤᱭᱚᱱ ᱜᱷᱟᱱᱴᱟ ᱵᱚᱰᱮᱭᱮᱱᱟ ᱤᱥᱴ ᱤᱱᱰᱤᱭᱟ ᱠᱳᱢᱯᱟᱱᱤ ᱦᱮᱡ ᱛᱟᱭᱚᱢ᱾ ᱢᱮᱱᱮᱠ 1757 ᱥᱟᱞ ᱨᱮ ᱱᱚᱵᱟᱵ ᱥᱤᱨᱟᱡᱩᱫᱽᱫᱳᱞᱞᱟ ᱫᱚ ᱤᱥᱴ ᱤᱱᱰᱤᱭᱟ ᱠᱳᱢᱯᱟᱱᱤ ᱴᱷᱮᱱᱮ ᱯᱟᱹᱦᱩᱲ ᱚᱪᱚᱭᱮᱱ ᱠᱷᱟᱱ, 1765 ᱥᱟᱞ ᱨᱮ ᱠᱳᱢᱯᱟᱱᱤ ᱫᱚ ᱥᱟᱦᱚ ᱟᱞᱚᱢ ᱴᱷᱮᱱ ᱠᱷᱚᱱ ᱵᱟᱝᱞᱟ ᱵᱤᱦᱟᱨ ᱨᱮᱭᱟᱜ ᱫᱮᱣᱟᱱᱤᱭ ᱫᱚᱠᱷᱚᱞ ᱠᱮᱫᱟ᱾ ᱵᱟᱝᱞᱟ ᱨᱮᱭᱟᱜ ᱚᱱᱟ ᱵᱤᱫᱟᱹᱞ ᱛᱩᱨᱩᱭ ᱜᱚᱴᱮᱱ ᱰᱤᱵᱷᱤᱥᱚᱱ ᱛᱟᱦᱮᱸ ᱠᱟᱱᱟ᱾ ᱵᱷᱟᱜᱚᱞᱯᱩᱨ ᱰᱤᱵᱷᱤᱥᱚᱱ, ᱯᱨᱮᱥᱤᱰᱮᱱᱥᱤ ᱰᱤᱵᱷᱤᱥᱚᱱ, ᱪᱷᱳᱴᱳᱱᱟᱜᱽᱯᱩᱨ ᱰᱤᱵᱷᱤᱥᱚᱱ, ᱳᱰᱤᱥᱟ ᱰᱤᱵᱷᱤᱥᱚᱱ, ᱵᱚᱨᱫᱷᱚᱢᱟᱱ ᱰᱤᱵᱷᱤᱥᱚᱱ ᱟᱨ ᱯᱟᱴᱱᱟ ᱰᱤᱵᱷᱤᱥᱚᱱ᱾ 1772 ᱥᱟᱞ ᱠᱮᱯᱴᱮᱱ ᱵᱨᱩᱠ ᱫᱚ ᱟᱡ ᱨᱮᱱ ᱥᱤᱯᱟᱹᱦᱤ ᱟᱛᱮ ᱨᱟᱡᱽᱢᱚᱦᱚᱞ ᱵᱩᱨᱩ ᱴᱚᱴᱷᱟ ᱨᱮᱭ ᱵᱚᱞᱚ ᱞᱮᱱ ᱨᱮᱦᱚᱸ, ᱯᱟᱦᱟᱲᱤᱭᱟᱹ ᱠᱚᱣᱟᱜ ᱛᱮᱨᱟᱝ ᱡᱟᱞᱟ ᱨᱮ ᱡᱤᱣᱤ ᱵᱟᱧᱪᱟᱣ ᱟᱛᱮ ᱫᱟᱹᱲ ᱦᱩᱭ ᱟᱠᱟᱱ ᱛᱟᱭᱟ᱾ ᱚᱱᱟ ᱛᱟᱭᱚᱢ 1773 ᱥᱟᱞ ᱨᱮ ᱟᱜᱟᱥᱴᱟᱥ ᱠᱞᱤᱵᱞᱮᱱᱰ ᱫᱚ ᱨᱟᱡᱽᱢᱚᱦᱚᱞ ᱨᱮᱱ ᱥᱩᱯᱟᱨᱤᱱᱴᱮᱱᱰᱮᱱᱴ ᱵᱟᱦᱟᱞ ᱠᱟᱛᱮᱭ ᱦᱮᱡ ᱮᱱᱟ᱾ ᱟᱨ 1779 ᱥᱟᱞ ᱨᱮᱫᱚ ᱵᱷᱟᱜᱚᱞᱯᱩᱨ ᱰᱤᱵᱷᱤᱥᱚᱱ ᱨᱮᱭᱟᱜ ᱠᱷᱟᱡᱽᱱᱟ ᱟᱹᱫᱟᱹᱭ ᱟᱸᱜᱤᱵᱷᱟᱨᱮ ᱧᱟᱢ ᱠᱮᱫᱟ, ᱢᱮᱱᱮᱠ ᱠᱟᱞᱮᱠᱴᱟᱨ ᱠᱚ ᱵᱟᱦᱟᱞ ᱠᱮᱫᱮᱭᱟ᱾ ᱟᱜᱟᱥᱴᱟᱥ ᱠᱞᱤᱵᱞᱮᱱᱰ ᱫᱚ ᱢᱮᱲᱦᱮᱫ ᱛᱮ ᱢᱮᱲᱦᱮᱫ ᱥᱚᱡᱷᱮ ᱯᱟᱱᱛᱷᱟᱭ ᱦᱟᱛᱟᱣ ᱠᱮᱫᱟ᱾ ᱯᱟᱦᱟᱲᱤᱭᱟᱹ ᱠᱚ ᱵᱩᱞᱟᱹᱣ ᱞᱟᱹᱜᱤᱫ ᱛᱮ ᱯᱷᱩᱱᱫᱤ ᱯᱷᱤᱠᱤᱨᱮ ᱟᱴᱟᱣ ᱠᱮᱫᱟ᱾ ᱯᱟᱦᱟᱲᱤᱭᱟᱹ ᱨᱮᱱ ᱥᱚᱨᱫᱟᱨ ᱠᱚᱫᱚ ᱪᱟᱸᱫᱚ ᱨᱮ 10 ᱴᱟᱠᱟ, ᱱᱟᱭᱠᱮ ᱫᱚ 5 ᱴᱟᱠᱟ ᱟᱨ ᱢᱟᱹᱡᱷᱤ ᱠᱚᱫᱚ ᱪᱟᱸᱫᱚ ᱨᱮ 2 ᱴᱟᱠᱟ ᱵᱮᱛᱚᱱ ᱮᱢᱚᱜ ᱨᱮᱭᱟᱜ ᱮ ᱵᱚᱱᱫᱮᱡ ᱠᱮᱫᱟ᱾ ᱥᱟᱶᱛᱮ ᱞᱤᱞ ᱡᱟᱢᱟ, ᱟᱨᱟᱜ ᱫᱟᱹᱦᱲᱤ ᱨᱮᱭᱟᱜ ᱦᱚᱸ᱾ ᱱᱚᱣᱟ ᱵᱮᱜᱚᱨ ᱟᱭᱢᱟ ᱯᱟᱦᱟᱲᱤᱭᱟᱹ ᱡᱩᱣᱟᱹᱱ ᱠᱚ ᱥᱤᱯᱟᱹᱦᱤ ᱨᱮᱭ ᱵᱟᱦᱟᱞ ᱠᱮᱫ ᱠᱚᱣᱟ᱾ ᱯᱟᱦᱟᱲᱤᱭᱟᱹ ᱠᱚᱴᱷᱮᱱ ᱫᱚ ᱥᱩᱨ ᱥᱟᱹᱜᱟᱹᱭ ᱯᱮᱲᱟᱭ ᱦᱩᱭᱮᱱᱟ ᱟᱜᱟᱥᱴᱟᱥ ᱠᱞᱤᱵᱞᱮᱱᱰ᱾ ᱥᱚᱦᱟᱜᱽ ᱥᱟᱹᱜᱟᱹᱭ ᱢᱟᱹᱱ ᱥᱟᱞᱟᱜ ᱠᱞᱤᱵᱞᱮᱱᱰ ᱫᱚ ᱪᱤᱞᱤᱢᱤᱞᱤ ᱥᱟᱦᱮᱵᱽ ᱢᱮᱱᱛᱮ ᱠᱚ ᱪᱷᱟᱹᱴᱭᱟᱹᱨ ᱠᱮᱫᱮᱭᱟ᱾ ᱠᱞᱤᱵᱞᱮᱱᱰᱟᱜ ᱫᱤᱥ ᱦᱩᱫᱤᱥ ᱞᱮᱠᱟᱛᱮ ᱠᱳᱢᱯᱟᱱᱤ ᱫᱚ ᱯᱟᱦᱟᱲᱤᱭᱟᱹ ᱠᱚ ᱞᱟᱹᱜᱤᱫ ᱫᱟᱢᱤᱱ-ᱤ-ᱠᱳᱦᱚ ᱨᱮᱭᱟᱜ ᱵᱮᱲᱦᱟᱭ ᱥᱤᱢᱟᱹ ᱜᱚᱴᱟᱭ ᱨᱮᱭᱟᱜ ᱠᱟᱹᱢᱤ ᱦᱚᱨᱟ ᱠᱚ ᱥᱟᱵ ᱠᱮᱫᱟ᱾ ᱢᱮᱱᱠᱷᱟᱱ ᱢᱩᱪᱟᱹᱫ ᱨᱮ ᱯᱟᱦᱟᱲᱤᱭᱟᱹ ᱠᱚ ᱥᱟᱶ ᱦᱚᱸ ᱠᱳᱢᱯᱟᱱᱤᱭᱟᱜ ᱥᱟᱹᱜᱟᱹᱭ ᱫᱚ ᱦᱟᱲᱦᱟᱫ ᱮᱱᱟ᱾ ᱚᱱᱟᱛᱮ ᱪᱟᱥᱵᱟᱥ ᱨᱮ ᱯᱟᱹᱨᱩᱠᱷᱤᱭᱟᱹ ᱥᱟᱱᱛᱟᱲ ᱠᱚᱠᱚ ᱦᱚᱦᱚ ᱟᱹᱜᱩ ᱠᱮᱫ ᱠᱚᱣᱟ ᱫᱟᱢᱤᱱ-ᱤ-ᱠᱳᱦᱚ ᱨᱮ᱾ ᱢᱮᱱᱠᱷᱟᱱ ᱥᱟᱱᱛᱟᱲ ᱥᱟᱶ ᱦᱚᱸ ᱥᱤᱵᱤᱞ ᱥᱟᱹᱜᱟᱹᱭ ᱫᱚ ᱵᱟᱝ ᱠᱚ ᱛᱮᱭᱟᱨ ᱫᱟᱲᱮᱭᱟᱫᱟ᱾ ᱵᱤᱨ ᱵᱩᱨᱩ ᱛᱟᱞᱟᱨᱮ ᱥᱟᱱᱛᱟᱲ ᱠᱚ ᱱᱩᱱ ᱫᱤᱱ ᱫᱚ ᱯᱷᱩᱨᱜᱟᱹᱞ ᱜᱮᱠᱚ ᱛᱟᱦᱮᱸ ᱠᱟᱱᱟ᱾ ᱟᱨᱡᱟᱣᱟ ᱠᱚ ᱟᱨ ᱡᱚᱢ ᱧᱩ ᱠᱟᱛᱮ ᱨᱟᱹᱥᱠᱟᱹ ᱨᱮ ᱦᱮᱥᱮᱡ ᱥᱮᱠᱮᱡ ᱠᱚ ᱛᱟᱦᱮᱱ ᱠᱟᱱ ᱛᱟᱦᱮᱸ᱾ ᱢᱮᱱᱠᱷᱟᱱ ᱠᱳᱢᱯᱟᱱᱤ ᱨᱮᱱ ᱦᱚᱲ ᱫᱚ ᱥᱟᱱᱛᱟᱲᱟᱜ ᱯᱷᱩᱨᱜᱟᱹᱞ ᱡᱤᱭᱚᱱ ᱨᱮ ᱡᱟᱸᱜᱮ ᱠᱚ ᱛᱤᱸᱜᱩᱭᱮᱱᱟ᱾ ᱥᱟᱱᱛᱟᱲᱟᱜ ᱟᱯᱱᱟᱨ ᱫᱟᱲᱮ ᱠᱷᱟᱴᱟᱣ ᱠᱟᱛᱮ ᱟᱯᱱᱟᱨ ᱛᱤ ᱛᱮ ᱵᱮᱱᱟᱣ ᱠᱷᱮᱛ ᱵᱟᱹᱫᱽ ᱪᱮᱛᱟᱱ ᱠᱷᱟᱡᱽᱱᱟ ᱠᱚ ᱵᱟᱹᱭᱥᱟᱹᱣ ᱠᱮᱫᱟ, ᱡᱟᱦᱟᱸ ᱫᱚ ᱦᱚᱲ ᱦᱚᱯᱚᱱ ᱮᱠᱟᱞ ᱛᱮ ᱢᱚᱱᱮ ᱛᱮ ᱵᱟᱝ ᱠᱚ ᱢᱟᱱᱟᱣ ᱵᱟᱛᱟᱣ ᱫᱟᱲᱮ ᱟᱠᱟᱫᱟ᱾ ᱠᱷᱟᱡᱽᱱᱟ ᱮᱢᱚᱜ ᱵᱟᱝ ᱠᱚ ᱨᱮᱵᱮᱱ ᱞᱮᱱᱛᱮ ᱦᱚᱲ ᱦᱚᱯᱚᱱ ᱪᱮᱛᱟᱱ ᱟᱬᱜᱚ ᱦᱮᱡ ᱮᱱᱟ ᱠᱳᱢᱯᱟᱱᱤᱭᱟᱜ ᱱᱟᱦᱟᱪᱟᱨ᱾ ᱥᱟᱱᱟᱢ ᱟᱨᱡᱟᱣ ᱫᱷᱚᱱ ᱫᱚᱨᱤᱵᱽ ᱨᱮᱡ ᱠᱟᱛᱮ ᱚᱲᱟᱜ ᱫᱩᱣᱟᱹᱨ ᱦᱚᱸᱠᱚ ᱡᱩᱸᱰᱤᱭᱟᱜ ᱠᱟᱱ ᱛᱟᱦᱮᱸ᱾ ᱥᱟᱱᱛᱟᱲ ᱠᱚ ᱛᱚᱞ ᱟᱹᱜᱩ ᱠᱟᱛᱮ ᱵᱷᱟᱜᱚᱞᱯᱩᱨ ᱡᱮᱦᱮᱞ ᱨᱮᱠᱚ ᱥᱟᱢᱵᱟᱣᱮᱫ ᱠᱚ ᱛᱟᱦᱮᱸ᱾ ᱦᱚᱲ ᱦᱚᱯᱚᱱᱟᱜ ᱡᱤᱭᱚᱱ ᱨᱮ ᱪᱮᱴᱮᱨ ᱧᱩᱨᱩᱭᱮᱱᱟ᱾ ᱱᱚᱣᱟ ᱠᱚ ᱪᱤᱛᱟᱹᱨ ᱧᱮᱞ ᱠᱟᱛᱮ ᱛᱤᱞᱠᱟᱹ ᱫᱚ ᱫᱷᱤᱨ ᱯᱷᱩᱨ ᱵᱟᱭ ᱛᱟᱦᱮᱸ ᱫᱟᱲᱮᱭᱟᱫᱟ᱾ 1770 ᱥᱟᱞᱮ ᱨᱮ ᱯᱟᱨᱚᱢ ᱪᱟᱞᱟᱣ ᱟᱠᱟᱱ 76 ᱢᱚᱱᱱᱚᱱᱛᱚᱨ ᱨᱮᱭᱟᱜ ᱵᱚᱛᱚᱨᱟᱱ ᱦᱟᱦᱟᱝᱠᱟᱨ ᱪᱤᱛᱟᱹᱨ ᱦᱚᱸ ᱛᱤᱞᱠᱟᱹ ᱫᱚᱭ ᱧᱮᱞ ᱟᱠᱟᱫᱟ᱾ ᱡᱚᱢᱟᱜ ᱵᱟᱝᱛᱮ ᱟᱞᱮᱠᱷᱟ ᱦᱚᱲ ᱛᱟᱦᱟᱲ ᱵᱤᱦᱟᱹᱲ ᱠᱚ ᱜᱚᱡ ᱜᱤᱰᱤ ᱟᱠᱟᱱᱟ᱾ ᱱᱚᱝᱠᱟᱱ ᱢᱩᱦᱤᱢ ᱫᱤᱱ ᱨᱮᱦᱚᱸ ᱤᱝᱨᱮᱡᱽ ᱫᱚ ᱠᱷᱟᱡᱽᱱᱟᱭ ᱵᱟᱹᱭᱥᱟᱹᱣ ᱮᱫᱟ᱾ ᱡᱤᱣᱤ ᱨᱮ ᱵᱟᱭ ᱥᱟᱦᱟᱣ ᱫᱟᱲᱮᱭᱟᱫᱟ ᱛᱤᱞᱠᱟᱹ᱾ ᱱᱚᱝᱠᱟᱱ ᱱᱤᱨᱤᱜᱷᱤᱱ ᱥᱤᱭᱟᱹᱡᱟᱹᱨᱤ ᱱᱟᱦᱟᱪᱟᱨ ᱡᱟᱸᱜᱮ ᱫᱟᱨᱟᱢ ᱞᱟᱹᱜᱤᱫ ᱛᱮᱭᱟᱨ ᱠᱮᱫᱟᱭ ᱫᱚᱞ ᱥᱮ ᱡᱩᱣᱟᱹᱱ ᱠᱚ ᱟᱛᱮ ᱯᱷᱟᱹᱫ᱾ ᱟᱜᱼᱥᱟᱨ, ᱠᱟᱹᱯᱤ, ᱛᱟᱨᱣᱟᱲᱮ, ᱠᱷᱮᱸᱪᱟ, ᱵᱚᱞᱞᱚᱢ, ᱜᱤᱸᱰᱣᱟᱹᱨᱤ, ᱵᱟᱴᱩᱞ ᱮᱢᱟᱱ ᱥᱟᱱᱟᱢ ᱥᱟᱯᱟᱵ ᱵᱮᱣᱦᱟᱨ ᱨᱮ ᱛᱤᱠᱷᱚᱲᱮ ᱛᱮᱭᱟᱨ ᱠᱮᱫ ᱠᱚᱣᱟ᱾ ᱚᱱᱟ ᱛᱟᱭᱚᱢ ᱟᱲᱟᱝ ᱨᱟᱠᱟᱵ ᱮᱱᱟ ᱡᱚᱝᱜᱚᱞ ᱛᱚᱨᱟᱭ ᱨᱮ, "ᱫᱮᱞᱟᱵᱚᱱ, ᱫᱮᱞᱟᱵᱚᱱ ᱫᱟᱹᱭ ᱫᱟᱫᱟ, ᱦᱩᱰᱤᱧ ᱢᱟᱨᱟᱝ ᱥᱟᱱᱟᱢ ᱠᱚᱲᱟ ᱠᱩᱲᱤ, ᱡᱩᱜᱽ ᱫᱚ ᱵᱚᱫᱚᱞᱮᱱ, ᱚᱠᱛᱚ ᱥᱮᱴᱮᱨᱮᱱ, ᱟᱜᱼᱥᱟᱨ ᱠᱷᱟᱸᱰᱟ ᱛᱟᱨᱣᱟᱲᱮ ᱫᱮᱵᱚ ᱥᱟᱵ ᱡᱚᱝ, ᱦᱟᱱᱠᱩ ᱵᱩᱨᱩᱫ ᱵᱩᱨᱩᱫ ᱛᱤᱞᱠᱟᱹ ᱜᱟᱹᱲᱟᱹ ᱠᱚ ᱚᱰᱚᱠᱮᱱ, ᱚᱣᱟᱨ ᱨᱟᱠᱟᱵ ᱟᱵᱚᱱ ᱡᱟᱹᱛᱤ ᱫᱷᱚᱨᱚᱢ᱾ ᱮᱦᱚᱵ ᱠᱮᱫᱟ ᱠᱚ ᱠᱤᱥᱟᱹᱲ ᱡᱚᱢᱤᱫᱟᱨ ᱠᱳᱢᱯᱟᱱᱤ ᱠᱚᱣᱟᱜ ᱫᱷᱚᱱ ᱫᱚᱨᱤᱵᱽ ᱞᱩᱴᱯᱟᱴ ᱠᱟᱛᱮ ᱨᱮᱸᱜᱮᱡ ᱚᱨᱮᱡ ᱦᱚᱲ ᱠᱚ ᱛᱟᱞᱟᱨᱮ ᱡᱚᱢᱟᱜ ᱵᱤᱞᱦᱟᱹᱣ᱾ 1782 ᱥᱟᱞ ᱨᱮ ᱤᱝᱨᱮᱡᱽ ᱠᱚ ᱞᱟᱜᱟ ᱰᱤᱜᱽᱞᱟᱹᱣ ᱨᱮᱭᱟᱜ ᱠᱟᱛᱷᱟᱭ ᱩᱪᱷᱟᱹᱱ ᱠᱮᱫᱟ᱾ ᱤᱝᱨᱮᱡᱽ ᱨᱮᱱ ᱥᱤᱯᱟᱹᱦᱤ ᱵᱤᱨᱩᱫᱽ ᱨᱮ ᱞᱟᱹᱲᱦᱟᱹᱭ ᱠᱚ ᱡᱟᱹᱨᱤ ᱠᱮᱫᱟ᱾ ᱵᱤᱨ ᱵᱩᱨᱩ ᱨᱮᱭᱟᱜ ᱯᱩᱨ ᱫᱟᱱᱟᱝ, ᱫᱟᱨᱮ ᱫᱟᱱᱟᱝ, ᱫᱷᱤᱨᱤ ᱫᱟᱱᱟᱝ ᱠᱚᱨᱮ ᱠᱷᱚᱱ ᱞᱟᱹᱲᱦᱟᱹᱭ ᱠᱚ ᱮᱦᱚᱵ ᱠᱮᱫᱟ᱾ ᱦᱟᱸᱰᱮ ᱱᱟᱰᱮ ᱜᱟᱡᱟᱲ ᱠᱚᱨᱮ ᱛᱟᱲᱟᱜ ᱛᱟᱺᱜᱤ ᱨᱮᱠᱚ ᱛᱟᱦᱮᱱᱟ᱾ ᱟᱪᱠᱟ ᱜᱮ ᱚᱰᱚᱠ ᱠᱟᱛᱮ ᱥᱤᱯᱟᱹᱦᱤ ᱠᱚ ᱛᱮᱨᱟᱝ ᱠᱚᱣᱟ᱾ ᱟᱨᱦᱚᱸ ᱠᱚ ᱩᱠᱩ ᱵᱟᱭᱚᱜᱼᱟ ᱵᱤᱨ ᱜᱟᱡᱟᱲ ᱨᱮ᱾ ᱱᱚᱝᱠᱟ ᱠᱟᱛᱮ ᱤᱝᱨᱮᱡᱽ ᱨᱮᱱ ᱯᱷᱟᱹᱫ ᱫᱚᱠᱚ ᱦᱮᱛᱮᱞ ᱜᱮᱸᱡᱮᱞ ᱞᱮᱫ ᱠᱚᱣᱟ᱾ ᱟᱭᱢᱟ ᱫᱤᱱ ᱜᱮ ᱵᱤᱨ ᱵᱩᱨᱩ ᱠᱚᱨᱮ ᱠᱷᱚᱱ ᱞᱟᱹᱲᱦᱟᱹᱭ ᱠᱚ ᱛᱚᱸᱜᱮ ᱫᱚᱦᱚ ᱞᱮᱫᱟ᱾ ᱟᱹᱰᱤᱜᱟᱱ ᱦᱩᱞᱜᱟᱹᱨᱤᱭᱟᱹᱣᱟᱜ ᱡᱤᱣᱤ ᱦᱚᱸ ᱤᱬᱤᱡ ᱟᱠᱟᱱᱟ᱾ ᱠᱞᱤᱵᱞᱮᱱᱰ ᱫᱚ ᱞᱟᱞᱚᱪ ᱩᱫᱩᱜ ᱠᱟᱛᱮ ᱯᱟᱦᱟᱲᱤᱭᱟᱹ ᱠᱚᱨᱮᱱ ᱥᱚᱨᱫᱟᱨ ᱡᱚᱣᱨᱟ ᱢᱟᱹᱡᱷᱤ ᱦᱟᱛ ᱞᱮᱫᱮᱭᱟ ᱟᱨ ᱛᱤᱞᱠᱟᱹ ᱨᱮᱱ ᱯᱷᱟᱹᱫ ᱵᱤᱨᱩᱫᱽ ᱨᱮ ᱞᱟᱹᱲᱦᱟᱹᱭ ᱠᱚ ᱥᱮᱞᱮᱫ ᱞᱮᱱᱟ ᱠᱞᱤᱵᱞᱮᱱᱰ, ᱥᱟᱨ ᱟᱭᱟᱨᱠᱩᱴ ᱟᱨ ᱡᱟᱣᱨᱟ ᱢᱟᱹᱡᱷᱤ ᱨᱮᱱ ᱯᱷᱟᱹᱫ᱾ ᱢᱤᱫ ᱫᱤᱱᱟᱜ ᱜᱷᱚᱴᱚᱱᱟ᱾ ᱵᱷᱟᱜᱚᱞᱯᱩᱨ ᱥᱚᱦᱚᱨ ᱠᱷᱚᱱ ᱯᱚᱪᱷᱤᱢ ᱱᱟᱠᱷᱟ ᱪᱟᱢᱯᱟ ᱱᱟᱞᱟ ᱟᱲᱮ ᱨᱮ ᱱᱟᱛᱷᱱᱚᱜᱚᱨ ᱧᱩᱛᱩᱢᱟᱱ ᱴᱷᱟᱶ ᱨᱮ ᱛᱤᱞᱠᱟᱹ ᱨᱮᱱ ᱵᱚᱭᱦᱟ ᱯᱷᱟᱹᱫ ᱟᱛᱮᱭ ᱛᱟᱦᱮᱸ ᱠᱟᱱᱟ᱾ ᱢᱮᱱᱠᱷᱟᱱ ᱟᱪᱠᱟ ᱜᱮ ᱠᱞᱤᱵᱞᱮᱱᱰ ᱦᱚᱛᱮᱛᱮ 10 ᱦᱚᱲ ᱯᱷᱟᱹᱫ ᱠᱚ ᱥᱟᱵ ᱚᱪᱚᱭᱮᱱᱟ ᱟᱨ ᱵᱷᱟᱜᱚᱞᱯᱩᱨ ᱡᱮᱞ ᱨᱮᱠᱚ ᱟᱴᱚᱠ ᱠᱮᱫ ᱠᱚᱣᱟ᱾ ᱮᱱᱠᱷᱟᱱ ᱜᱮ ᱦᱩᱞ ᱥᱮᱸᱜᱮᱞ ᱫᱚ ᱟᱨᱦᱚᱸ ᱥᱟᱹᱨᱫᱤ ᱡᱩᱞ ᱨᱟᱠᱟᱵ ᱮᱱᱟ᱾ 1782 ᱥᱟᱞ ᱨᱮᱫᱚ ᱡᱚᱝᱜᱚᱞ ᱛᱚᱨᱟᱭ ᱨᱮᱭᱟᱜ ᱢᱩᱝᱜᱮᱨ, ᱵᱷᱟᱜᱚᱞᱯᱩᱨ, ᱥᱟᱶᱛᱟᱞ ᱯᱚᱨᱜᱚᱱᱟ ᱠᱚᱨᱮ ᱥᱟᱹᱨᱫᱤ ᱞᱟᱹᱲᱦᱟᱹᱭ ᱪᱟᱞᱟᱣ ᱟᱠᱟᱱᱟ᱾ ᱩᱱ ᱚᱠᱛᱚ ᱟᱹᱫᱤᱵᱟᱹᱥᱤ ᱠᱚ ᱪᱮᱛᱟᱱ ᱱᱟᱦᱟᱪᱟᱨ ᱢᱟ ᱦᱮᱸ ᱜᱮ, ᱵᱤᱱᱟᱹ ᱵᱤᱪᱟᱹᱨ ᱛᱮᱦᱚᱸ ᱡᱟᱦᱟᱸ ᱛᱟᱦᱟᱸ ᱠᱚ ᱯᱷᱟᱹᱥᱤ ᱟᱠᱟᱫ ᱠᱚᱣᱟ᱾ A Statistical Account of Bengal ᱯᱩᱛᱷᱤ ᱠᱷᱚᱱ ᱵᱟᱰᱟᱭᱚᱜ ᱠᱟᱱᱟ, 10 ᱦᱚᱲ ᱟᱹᱫᱤᱵᱟᱹᱥᱤ ᱵᱤᱱᱟᱹ ᱵᱤᱪᱟᱹᱨ ᱛᱮᱠᱚ ᱯᱷᱟᱹᱥᱤ ᱟᱠᱟᱫ ᱠᱚᱣᱟ᱾ 1783 ᱥᱟᱞ ᱨᱮ ᱞᱟᱹᱲᱦᱟᱹᱭ ᱨᱮᱠᱤᱱ ᱜᱚᱡ ᱚᱪᱚᱭᱮᱱᱟ ᱛᱤᱞᱠᱟᱹ ᱨᱮᱱ ᱢᱤᱫ ᱵᱚᱭᱦᱟ ᱟᱨ ᱟᱡ ᱨᱮᱱ ᱡᱤᱣᱤ ᱡᱩᱨᱤ᱾ ᱢᱚᱰᱚᱜ ᱢᱚᱰᱚᱜ ᱞᱚᱜ ᱠᱟᱱ ᱛᱤᱞᱠᱟᱹᱣᱟᱜ ᱡᱤᱣᱤ ᱨᱮ ᱟᱝᱜᱽᱨᱟ ᱥᱮᱸᱜᱮᱞ ᱩᱵ ᱟᱫ ᱞᱮᱠᱟᱭ ᱟᱹᱭᱠᱟᱹᱣ ᱠᱮᱫᱟ᱾ ᱩᱱ ᱠᱷᱟᱱ ᱜᱮ ᱛᱤᱞᱠᱟᱹ ᱫᱚ ᱠᱞᱤᱵᱞᱮᱱᱰ ᱥᱟᱦᱮᱵᱽ ᱜᱚᱡᱮ ᱞᱟᱹᱜᱤᱫ ᱛᱮ ᱦᱟᱸᱰᱮ ᱱᱟᱰᱮᱭ ᱛᱟᱲᱟᱜ ᱵᱟᱲᱟᱭ ᱠᱟᱱ ᱛᱟᱦᱮᱸ᱾ ᱛᱟᱠ ᱫᱚ ᱢᱤᱫ ᱫᱤᱱ ᱥᱮᱴᱮᱨᱮᱱᱟ᱾ ᱛᱤᱞᱠᱟᱹ ᱫᱚ ᱛᱟᱞᱮ ᱫᱟᱨᱮ ᱪᱮᱛᱟᱱ ᱨᱮᱭ ᱫᱮᱡ ᱟᱠᱟᱱ ᱛᱟᱦᱮᱸ ᱟᱨ ᱠᱞᱤᱵᱞᱮᱱᱰ ᱥᱟᱦᱮᱵᱽ ᱫᱚ ᱚᱱᱟ ᱦᱚᱨ ᱛᱮᱜᱮᱭ ᱦᱤᱡᱩᱜ ᱠᱟᱱ ᱛᱟᱦᱮᱸ᱾ ᱛᱟᱠ ᱧᱟᱢ ᱠᱟᱛᱮ ᱛᱤᱞᱠᱟᱹ ᱫᱚ ᱠᱞᱤᱵᱞᱮᱱᱰᱟᱜ ᱠᱚᱲᱟᱢ ᱡᱚᱥ ᱠᱟᱛᱮ ᱥᱟᱨᱮ ᱛᱮᱨᱟᱝ ᱠᱮᱫᱟ᱾ ᱜᱟᱛᱷᱟᱲ ᱦᱚᱸᱭ ᱜᱟᱛᱷᱟᱲ ᱠᱮᱫᱮᱭᱟ᱾ ᱚᱱᱟ ᱥᱟᱨ ᱛᱮᱜᱮ ᱠᱞᱤᱵᱞᱮᱱᱰ ᱥᱟᱦᱮᱵᱽ ᱫᱚ 1784 ᱨᱮᱭᱟᱜ 13 ᱡᱟᱱᱩᱣᱟᱨᱤ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭᱮ ᱦᱟᱛᱟᱣ ᱠᱮᱫᱟ᱾ ᱠᱞᱤᱵᱞᱮᱱᱰ ᱥᱟᱦᱮᱵᱽ ᱮ ᱜᱚᱡ ᱚᱪᱚᱭᱮᱱ ᱠᱷᱟᱱ ᱤᱝᱨᱮᱡᱽ ᱯᱷᱟᱹᱫ ᱫᱚ ᱠᱷᱮᱯᱟ ᱥᱮᱛᱟ ᱞᱮᱠᱟ ᱠᱚ ᱠᱷᱮᱯᱟᱭᱮᱱᱟ᱾ ᱦᱚᱲ ᱦᱚᱯᱚᱱ ᱪᱮᱛᱟᱱ ᱱᱟᱦᱟᱪᱟᱨ ᱟᱨᱦᱚᱸ ᱠᱚ ᱵᱟᱹᱲᱛᱤ ᱤᱫᱤ ᱠᱮᱫᱟ᱾ ᱛᱤᱞᱠᱟᱹ ᱥᱟᱵᱮ ᱞᱟᱹᱜᱤᱫ ᱛᱮ ᱥᱚᱦᱨᱟᱭ ᱞᱮᱠᱟᱱ ᱫᱤᱱ ᱨᱮ ᱤᱝᱨᱮᱡᱽ ᱯᱷᱟᱹᱫ ᱫᱚ ᱡᱟᱨᱯᱟ ᱠᱮᱫᱟ ᱠᱚ ᱥᱩᱞᱛᱟᱱᱜᱚᱸᱡᱽ ᱰᱟᱹᱦᱤ ᱡᱟᱯᱟᱜ ᱟᱠᱟᱴ ᱵᱤᱨ ᱛᱟᱞᱟ ᱟᱛᱳ ᱛᱤᱞᱚᱠᱯᱩᱨ᱾ ᱱᱟᱛᱮ ᱛᱤᱞᱠᱟᱹ ᱨᱮᱱ ᱯᱷᱟᱹᱫ ᱦᱚᱸ ᱯᱟᱹᱪᱚᱜ ᱨᱮᱱ ᱫᱚᱠᱚ ᱵᱟᱝ ᱠᱟᱱᱟ᱾ ᱩᱠᱩᱭᱮᱱᱟ ᱠᱚ ᱵᱤᱨ ᱨᱮᱭᱟᱜ ᱜᱟᱡᱟᱲ ᱠᱚᱨᱮ ᱟᱨ ᱤᱝᱨᱮᱡᱽ ᱯᱷᱟᱹᱫ ᱥᱟᱶ ᱞᱟᱹᱲᱦᱟᱹᱭ ᱨᱮᱠᱚ ᱟᱬᱜᱚᱭᱮᱱᱟ᱾ ᱫᱟᱱᱟᱝ ᱠᱷᱚᱱᱟᱜ ᱮᱦᱚᱵ ᱠᱮᱫᱟ ᱠᱚ ᱛᱮᱨᱟᱝ᱾ ᱢᱤᱫ ᱫᱷᱟᱨᱮ ᱫᱚ ᱜᱩᱞᱤ ᱵᱟᱱᱫᱩᱠ ᱟᱨ ᱫᱚᱥᱟᱨ ᱫᱷᱟᱨᱮ ᱫᱚ ᱟᱜᱼᱥᱟᱨ, ᱵᱚᱞᱞᱚᱢ, ᱜᱤᱸᱰᱩᱣᱟᱹᱨᱤ, ᱵᱟᱴᱩᱞ ᱮᱢᱟᱱ᱾ ᱤᱝᱨᱮᱡᱽ ᱯᱷᱟᱹᱫ ᱵᱤᱨ ᱛᱮ ᱵᱚᱞᱚᱜ ᱨᱮᱭᱟᱜ ᱫᱤᱞ ᱵᱟᱹᱱᱩᱜ ᱛᱟᱠᱚᱣᱟ᱾ ᱛᱤᱞᱠᱟᱹ ᱨᱮᱱ ᱯᱷᱟᱹᱫ ᱦᱚᱸ ᱜᱟᱡᱟᱲ ᱠᱷᱚᱱ ᱫᱚ ᱵᱟᱝ ᱠᱚ ᱵᱟᱦᱮᱨᱚᱜ ᱠᱟᱱᱟ᱾ ᱵᱤᱨ ᱨᱮᱭᱟᱜ ᱪᱟᱹᱨᱤᱭᱟᱹ ᱥᱮᱡ ᱠᱚ ᱮᱥᱮᱫ ᱫᱚᱦᱚ ᱟᱠᱟᱫᱟ ᱤᱝᱨᱮᱡᱽ ᱯᱷᱟᱹᱫ᱾ ᱢᱮᱱᱠᱷᱟᱱ ᱛᱟᱭᱚᱢ ᱛᱮᱫᱚ ᱡᱚᱢᱟᱜ ᱧᱩᱣᱟᱜ ᱨᱮ ᱴᱟᱱ ᱯᱟᱲᱟᱣ ᱮᱱ ᱛᱟᱠᱚᱣᱟ ᱛᱤᱞᱠᱟᱹ ᱨᱮᱱ ᱯᱷᱟᱹᱫᱟᱜ᱾ ᱥᱚᱸᱜᱮ ᱨᱮᱭᱟᱜ ᱡᱚᱢ ᱧᱩ ᱪᱟᱵᱟᱭᱮᱱ ᱛᱟᱠᱚᱣᱟ᱾ ᱩᱱ ᱫᱚ ᱵᱤᱨ ᱜᱟᱡᱟᱲ ᱠᱷᱚᱱ ᱚᱰᱚᱠᱚᱜ ᱛᱮᱠᱚ ᱵᱚᱲᱦᱮᱭᱮᱱᱟ ᱟᱨ ᱥᱩᱞᱛᱟᱱᱜᱚᱸᱡᱽ ᱰᱟᱹᱦᱤ ᱨᱮ ᱮᱦᱚᱵ ᱮᱱᱟ ᱜᱷᱟᱢᱟ ᱜᱷᱟᱹᱴ ᱞᱟᱹᱲᱦᱟᱹᱭ᱾ ᱥᱟᱨ ᱠᱚᱠᱚ ᱛᱩᱧ ᱪᱟᱵᱟ ᱠᱮᱫ ᱨᱮ ᱫᱟᱹᱲ ᱞᱟᱦᱟ ᱠᱟᱛᱮ ᱴᱟᱸᱜᱟ ᱠᱟᱹᱯᱤ ᱟᱛᱮᱫ ᱦᱚᱸᱠᱚ ᱞᱟᱹᱲᱦᱟᱹᱭ ᱠᱮᱫᱟ᱾ ᱥᱩᱞᱛᱟᱱᱜᱚᱸᱡᱽ ᱨᱮᱭᱟᱜ ᱰᱟᱹᱦᱤ ᱢᱟᱭᱟᱢ ᱛᱮ ᱜᱟᱵᱟᱣ ᱮᱱᱟ᱾ ᱟᱞᱮᱠᱷᱟ ᱦᱩᱞᱜᱟᱹᱨᱤᱭᱟᱹ ᱫᱤᱥᱚᱢ ᱦᱟᱥᱟ ᱦᱟᱹᱲᱩᱵ ᱠᱟᱛᱮ ᱡᱤᱣᱤ ᱠᱚ ᱟᱞᱟᱭ ᱠᱮᱫᱟ᱾ ᱫᱤᱥᱚᱢ ᱟᱭᱳᱣᱟᱜ ᱠᱚᱞᱮ ᱨᱮ ᱡᱟᱭ ᱡᱩᱜᱽ ᱞᱟᱹᱜᱤᱫ ᱠᱚ ᱡᱟᱹᱯᱤᱫ ᱠᱮᱫᱟ᱾ ᱚᱞ ᱮᱱᱟ ᱵᱚᱦᱚᱜ ᱛᱩᱞ ᱠᱟᱛᱮ ᱵᱟᱧᱪᱟᱜ ᱨᱮᱭᱟᱜ ᱱᱟᱜᱟᱢ᱾ ᱛᱤᱞᱠᱟᱹ ᱨᱮᱱ ᱯᱷᱟᱹᱫ ᱠᱚ ᱯᱟᱹᱦᱩᱲ ᱮᱱᱟ᱾ ᱛᱤᱞᱠᱟᱹ ᱦᱚᱸᱭ ᱥᱟᱵ ᱚᱪᱚᱭᱮᱱᱟ᱾ ᱟᱹᱜᱩ ᱠᱮᱫᱮᱭᱟᱠᱚ ᱵᱷᱟᱜᱚᱞᱯᱩᱨ ᱛᱮ᱾ ᱵᱤᱪᱟᱹᱨ ᱨᱮ ᱫᱳᱥᱤ ᱢᱮᱱᱛᱮ ᱠᱚ ᱠᱚᱴᱟᱵ ᱵᱟᱪᱷᱟᱣ ᱠᱮᱫᱮᱭᱟ ᱛᱤᱞᱠᱟᱹ᱾ ᱨᱟᱭ ᱫᱚ ᱦᱩᱭᱮᱱᱟ ᱢᱨᱤᱛᱛᱩ ᱫᱚᱱᱰᱚ ᱥᱮ ᱡᱤᱣᱤ ᱦᱟᱛᱟᱣ ᱛᱟᱭ ᱨᱮᱭᱟᱜ᱾ ᱯᱨᱚᱯᱷᱮᱥᱟᱨ ᱠᱨᱤᱥᱱᱚ ᱪᱚᱱᱫᱨᱚ ᱴᱩᱰᱩᱣᱟᱜ ᱚᱢᱚᱨ ᱥᱚᱦᱤᱫ ᱵᱟᱵᱟ ᱛᱤᱞᱠᱟᱹ ᱢᱟᱹᱡᱷᱤ ᱯᱩᱛᱷᱤ ᱨᱮᱭᱟᱜ ᱠᱟᱛᱷᱟ ᱞᱮᱠᱟ ᱛᱮᱫᱚ, 1785 ᱨᱮᱭᱟᱜ 6 ᱰᱤᱥᱮᱢᱵᱚᱨ ᱠᱮᱯᱴᱮᱱ ᱥᱮᱨᱣᱤᱞᱟᱜ ᱦᱩᱠᱩᱢ ᱞᱮᱠᱟᱛᱮ ᱢᱤᱫᱴᱮᱱ ᱥᱟᱫᱚᱢ ᱠᱚ ᱟᱹᱜᱩ ᱠᱮᱫᱮᱭᱟ ᱟᱨ ᱥᱟᱫᱚᱢ ᱪᱩᱯᱤ ᱨᱮ ᱠᱮᱴᱮᱡ ᱥᱟᱺᱦᱤᱡ ᱛᱤᱞᱠᱟᱹ ᱠᱚ ᱛᱚᱞ ᱠᱮᱫᱮ ᱛᱮ ᱜᱚᱴᱟ ᱵᱷᱟᱜᱚᱞᱯᱩᱨ ᱨᱮᱭᱟᱜ ᱰᱟᱦᱟᱨ ᱨᱮ ᱥᱟᱫᱚᱢ ᱠᱚ ᱠᱟᱢᱥᱟᱣ ᱠᱮᱫᱮᱭᱟ᱾ ᱜᱚᱦᱚᱲ ᱜᱚᱦᱚᱲ ᱛᱮ ᱵᱩᱸᱰᱩᱨ ᱛᱤᱞᱠᱟᱹᱣᱟᱜ ᱦᱚᱲᱢᱚ ᱠᱷᱚᱱ ᱢᱟᱭᱟᱢ ᱡᱷᱤᱨᱚ ᱡᱷᱚᱨᱚ ᱞᱤᱸᱜᱤᱱ ᱠᱟᱱᱟ᱾ ᱵᱷᱟᱜᱚᱞᱯᱩᱨ ᱨᱮᱭᱟᱜ ᱰᱟᱦᱟᱨ ᱢᱟᱭᱟᱢ ᱛᱮ ᱜᱟᱵᱟᱣ ᱮᱱᱟ᱾ ᱮᱱᱦᱚᱸ ᱛᱤᱞᱠᱟᱹ ᱵᱟᱭ ᱜᱚᱡ ᱞᱮᱱᱟ᱾ ᱩᱱᱨᱮ ᱵᱷᱟᱜᱚᱞᱯᱩᱨ ᱨᱮᱭᱟᱜ ᱢᱟᱨᱟᱝ ᱰᱟᱹᱦᱤ ᱨᱮ ᱥᱟᱸᱜᱮ ᱫᱤᱥᱩᱣᱟᱹ ᱛᱟᱞᱟᱨᱮ ᱵᱟᱲᱮ ᱫᱟᱨᱮ ᱨᱮᱠᱚ ᱯᱷᱟᱸᱥᱤ ᱠᱮᱫᱮᱭᱟ ᱛᱤᱞᱠᱟᱹ᱾ ᱫᱤᱥᱚᱢ ᱞᱟᱹᱜᱤᱫ ᱛᱮ, ᱡᱟᱹᱛᱤ ᱞᱟᱹᱜᱤᱫ ᱛᱮ ᱡᱤᱣᱤᱭ ᱟᱞᱟᱭ ᱠᱮᱫᱟ ᱵᱤᱨ ᱵᱟᱭᱟᱨ ᱦᱩᱞᱜᱟᱹᱨᱤᱭᱟᱹ ᱛᱤᱞᱠᱟᱹ᱾ ᱯᱷᱩᱨᱜᱟᱹᱞ ᱨᱮᱭᱟᱜ ᱱᱟᱜᱟᱢ ᱨᱮ ᱯᱳᱭᱞᱳᱭ ᱫᱟᱲᱮᱭᱮᱱᱟ ᱛᱤᱞᱚᱠᱯᱩᱨ ᱨᱮᱱ ᱛᱤᱞᱠᱟᱹ᱾ ᱦᱩᱞᱜᱟᱹᱨᱤᱭᱟᱹ ᱛᱤᱞᱠᱟᱹᱣᱟᱜ ᱮᱱᱮᱢ ᱫᱤᱥᱟᱹ ᱫᱚᱦᱚᱭ ᱞᱟᱹᱜᱤᱫ ᱵᱷᱟᱜᱚᱞᱯᱩᱨ ᱨᱮ ᱛᱤᱞᱠᱟᱹ ᱪᱚᱠ ᱪᱷᱟᱹᱴᱭᱟᱹᱨ ᱟᱠᱟᱱᱟ ᱟᱨ ᱢᱟᱨᱟᱝ ᱩᱛᱟᱹᱨ ᱛᱤᱞᱠᱟᱹᱣᱟᱜ ᱢᱩᱴᱷᱟᱹᱱ ᱚᱸᱰᱮ ᱛᱷᱟᱯᱚᱱ ᱢᱮᱱᱟᱜᱼᱟ᱾ ᱵᱷᱟᱜᱚᱞᱯᱩᱨ ᱵᱤᱥᱥᱚᱵᱤᱫᱽᱫᱟᱞᱚᱭ ᱫᱚ ᱛᱤᱞᱠᱟᱹ ᱢᱩᱨᱢᱩ ᱵᱤᱥᱥᱚᱵᱤᱫᱽᱫᱟᱞᱚᱭ ᱧᱩᱛᱩᱢ ᱛᱮ ᱪᱷᱟᱹᱴᱭᱟᱹᱨ ᱟᱠᱟᱱᱟ᱾ ᱮᱱᱦᱚᱸᱧ ᱢᱮᱱᱟ, ᱵᱷᱟᱨᱚᱛ ᱫᱤᱥᱚᱢ ᱨᱮ ᱛᱤᱞᱠᱟᱹᱣᱟᱜ ᱱᱟᱜᱟᱢ ᱡᱚᱛᱷᱟᱛ ᱞᱮᱠᱟ ᱢᱟᱹᱱ ᱵᱟᱭ ᱧᱟᱢ ᱟᱠᱟᱫᱟ᱾ ᱛᱤᱞᱠᱟᱹᱣᱟᱜ ᱩᱴᱤ ᱩᱴᱤ ᱱᱟᱜᱟᱢ ᱥᱮᱸᱫᱽᱨᱟ ᱧᱟᱢ ᱠᱟᱛᱮ ᱫᱤᱥᱩᱣᱟᱹ ᱛᱟᱞᱟᱨᱮ ᱥᱮᱯᱮᱧ ᱨᱟᱠᱟᱵ ᱨᱮᱭᱟᱜ ᱟᱸᱜᱤᱵᱷᱟᱨ ᱫᱚ ᱟᱵᱚ ᱜᱮ ᱦᱟᱛᱟᱣ ᱦᱩᱭᱩᱜ ᱛᱟᱵᱚᱱᱟ᱾ ᱛᱤᱞᱠᱟᱹᱣᱟᱜ ᱱᱟᱜᱟᱢ ᱡᱟᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱣ ᱠᱚᱢᱟ, ᱚᱱᱟ ᱞᱟᱹᱜᱤᱫ ᱛᱮᱦᱚᱸ ᱯᱟᱹᱣᱲᱤ ᱞᱟᱦᱟᱭ ᱦᱩᱭᱩᱜ ᱛᱟᱵᱚᱱᱟ᱾ ᱪᱮᱫᱟᱜ ᱥᱮ ᱛᱤᱞᱠᱟᱹᱣᱟᱜ ᱱᱟᱜᱟᱢ ᱜᱮ ᱟᱵᱚᱣᱟᱜ ᱢᱟᱹᱱ ᱢᱟᱹᱦᱤᱢᱟ᱾ ᱛᱤᱞᱠᱟᱹ ᱞᱟᱲᱟᱣᱱᱟ ᱨᱮᱭᱟᱜ ᱱᱟᱜᱟᱢ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱱᱚᱞ ᱦᱮᱢᱵᱨᱚᱢ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱟᱨ ᱛᱷᱩᱛᱤ᱾ ᱥᱮᱨᱮᱧ ᱫᱚ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱟᱨ ᱛᱷᱩᱛᱤ ᱫᱚ ᱪᱟᱥᱵᱟᱥ ᱨᱮᱭᱟᱜ ᱩᱛᱱᱟᱹᱣ ᱟᱨ ᱦᱚᱲ ᱦᱚᱯᱚᱱ ᱠᱚ᱾ ᱛᱷᱩᱛᱤᱭᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾